ᱢᱟᱲᱟᱝ ᱨᱮ ᱱᱩᱠᱩ ᱵᱚᱱ ᱠᱩᱞᱤ ᱠᱚᱣᱟ, ᱯᱟᱲᱦᱟᱜ ᱠᱟᱱᱟ ᱥᱮ ᱵᱟᱠᱚ ᱯᱟᱲᱦᱟᱜ ᱠᱟᱱᱟ? ᱟᱢ ᱯᱟᱲᱦᱟᱜ ᱠᱟᱱ ᱜᱮᱭᱟ? ᱧᱩᱛᱩᱢ ᱪᱮᱫ ᱛᱟᱢ? ᱤᱧᱟᱹᱜ ᱧᱩᱛᱩᱢ ᱢᱟᱹᱡᱽᱞᱟᱹ᱾ ᱟᱸᱴ ᱧᱚᱜ ᱨᱚᱲ ᱢᱮ᱾ ᱢᱟᱹᱡᱽᱞᱟᱹ ᱦᱮᱢᱵᱨᱚᱢ᱾ ᱟᱢᱟᱜ ᱧᱩᱛᱩᱢ? ᱡᱟᱣᱨᱟ ᱯᱟᱦᱟᱲᱤᱭᱟ᱾ ᱟᱢᱟᱜ ᱧᱩᱛᱩᱢ? ᱨᱚᱵᱤ ᱯᱟᱦᱟᱲᱤᱭᱟ᱾ ᱟᱢᱟᱜ ᱧᱩᱛᱩᱢ? ᱪᱩᱱᱰᱟᱹ ᱦᱮᱢᱵᱨᱚᱢ᱾ ᱟᱨ ᱪᱮᱫ ᱞᱮᱠᱟ ᱯᱮ ᱧᱮᱞ ᱫᱟᱲᱮᱭᱟᱜ ᱠᱟᱱᱟ, ᱵᱟᱨᱭᱟ ᱢᱟᱞᱛᱚ ᱵᱚᱭᱦᱟ ᱢᱮᱱᱟᱜ ᱠᱤᱱᱟᱹ ᱟᱨ ᱵᱟᱹᱠᱤ ᱫᱚ ᱟᱵᱚ ᱥᱟᱱᱛᱟᱞ ᱵᱚᱭᱦᱟ ᱠᱟᱱᱟ ᱵᱚᱱ᱾ ᱱᱚᱣᱟ ᱟᱹᱛᱩ ᱨᱮᱫᱚ ᱡᱚᱛᱚ ᱦᱚᱲ ᱢᱤᱞᱤ ᱡᱩᱞᱤ ᱠᱚ ᱛᱟᱦᱮᱱ ᱠᱟᱱ ᱛᱟᱵᱚᱱᱟ᱾ ᱛᱚ ᱡᱚᱛᱚ ᱦᱚᱲ ᱯᱮ ᱯᱟᱲᱦᱟᱜ ᱠᱟᱱᱟ ᱥᱮ ᱵᱟᱝ? ᱯᱟᱲᱦᱟᱣ᱾ ᱚᱠᱟᱨᱮᱢ ᱯᱟᱲᱦᱟᱜ ᱠᱟᱱᱟ? ᱢᱟᱴᱷᱤᱭᱟᱹ᱾ ᱱᱚᱰᱮᱱᱟᱜ ᱥᱠᱩᱞ, ᱦᱟᱝ? ᱛᱤᱱᱟᱹᱜ ᱜᱟᱱ ᱜᱤᱫᱽᱨᱟᱹ ᱢᱮᱱᱟᱜ ᱯᱮᱭᱟ ᱥᱠᱩᱞ ᱨᱮ? ᱟᱪᱪᱷᱟ, ᱯᱟᱲᱦᱟᱣ ᱪᱮᱫ ᱠᱚᱯᱮ ᱯᱟᱲᱦᱟᱜ ᱠᱟᱱᱟ, ᱚᱱᱟ ᱯᱮ ᱞᱟᱹᱭ ᱫᱟᱲᱮᱭᱟᱜᱼᱟ ᱥᱮ ᱵᱟᱝ? ᱞᱟᱸᱫᱟᱭ ᱫᱟᱠᱚ, ᱵᱟᱠᱚ ᱞᱟᱹᱭᱟ᱾ ᱢᱟᱱᱮ, ᱯᱟᱲᱦᱟᱜ ᱠᱟᱱᱟ ᱠᱚ, ᱥᱚᱨᱠᱟᱨᱤ ᱥᱠᱩᱞ ᱨᱮᱠᱚ ᱯᱟᱲᱦᱟᱜ ᱠᱟᱱᱟ᱾ ᱪᱮᱫ ᱞᱮᱠᱟ ᱪᱟᱞᱟᱜ ᱠᱟᱱᱟ, ᱟᱨ ᱡᱚᱛᱚ ᱦᱚᱲ ᱵᱚᱱ ᱵᱩᱡᱷᱟᱹᱣ ᱫᱟᱲᱮᱭᱟᱜᱼᱟ ᱰᱤᱦᱟᱹᱛ ᱨᱮᱭᱟᱜ ᱥᱠᱩᱞ ᱫᱚ ᱪᱮᱫ ᱞᱮᱠᱟ ᱪᱟᱞᱟᱜ ᱠᱟᱱᱟ᱾ ᱫᱮᱞᱟ, ᱫᱮᱞᱟ ᱥᱮ ᱵᱚᱱ ᱧᱮᱞᱟ ᱞᱟᱦᱟ ᱥᱮᱫ ᱟᱨᱦᱚᱸ ᱠᱩᱞᱦᱤ ᱪᱮᱫ ᱞᱮᱠᱟᱱ ᱧᱮᱞᱚᱜᱼᱟ᱾ ᱧᱮᱞ ᱫᱟᱲᱮᱭᱟᱜ ᱠᱟᱱᱟ ᱯᱮ, ᱠᱷᱩᱵ ᱛᱮ ᱫᱷᱤᱨᱤ, ᱱᱟᱥᱮᱱᱟᱜ ᱦᱚᱸ ᱵᱚᱞᱮ ᱦᱟᱥᱟᱢ ᱥᱮᱸᱫᱽᱨᱟ ᱞᱮᱠᱷᱟᱱ ᱵᱟᱢ ᱧᱟᱢ ᱠᱮᱭᱟ ᱚᱱᱠᱟ᱾ ᱟᱨ ᱱᱚᱣᱟ ᱫᱚ ᱵᱟᱨ ᱞᱮᱠᱟᱱᱟᱜ ᱫᱷᱤᱨᱤ ᱦᱩᱭᱩᱜ ᱡᱟᱹᱨᱩᱲᱟ᱾ ᱢᱤᱫ ᱞᱮᱠᱟᱱᱟᱜ ᱫᱷᱤᱨᱤ ᱫᱚᱵᱚᱱ ᱢᱮᱱ ᱠᱮᱭᱟ ᱮᱠᱫᱚᱢ ᱢᱚᱡᱽ, ᱮᱠᱫᱚᱢ ᱪᱤᱠᱟᱹᱲ ᱟᱠᱟᱫ ᱠᱚ, ᱫᱷᱤᱨᱤ ᱛᱮᱠᱚ ᱵᱮᱱᱟᱣ ᱟᱠᱟᱫᱼᱟ᱾ ᱱᱚᱣᱟ ᱫᱚ ᱚᱱᱠᱟᱱᱟᱜ ᱫᱷᱤᱨᱤ ᱫᱚ ᱵᱟᱝ ᱠᱟᱱᱟ᱾ ᱱᱚᱣᱟ ᱫᱚ ᱡᱚᱜᱮ ᱵᱩᱨᱩ ᱠᱷᱚᱡ, ᱵᱩᱨᱩ ᱞᱟᱛᱟᱨ ᱨᱮ ᱟᱛᱳ ᱢᱮᱱᱟᱜ ᱛᱮ ᱡᱚᱜᱮ ᱵᱩᱨᱩ ᱨᱮᱭᱟᱜ ᱫᱷᱤᱨᱤ ᱠᱟᱱᱟ, ᱚᱱᱟ ᱠᱟᱱᱟ᱾ ᱟᱨ ᱟᱵᱚ ᱦᱚᱲ ᱟᱛᱳ ᱜᱮ ᱪᱮᱫᱟᱜ ᱱᱚᱝᱠᱟᱱᱟ? ᱟᱵᱚ ᱯᱟᱦᱟᱲᱤᱭᱟ ᱟᱛᱳ ᱜᱮ ᱪᱮᱫᱟᱜ ᱱᱚᱝᱠᱟᱱᱟ? ᱮᱴᱟᱜ ᱡᱟᱹᱛ ᱠᱚᱦᱚᱸ ᱱᱚᱝᱠᱟ ᱜᱮ ᱵᱩᱨᱩ ᱪᱮᱛᱟᱱ ᱨᱮᱠᱚ ᱚᱲᱟᱜ ᱠᱟᱱᱟ, ᱩᱱᱠᱩᱣᱟᱜ ᱟᱛᱳ ᱫᱚ ᱪᱮᱫᱟᱜ ᱤᱱᱟᱹᱜ ᱪᱮᱦᱨᱟ ᱪᱮᱦᱨᱟ ᱫᱚ? ᱟᱪᱪᱷᱟ, ᱱᱚᱰᱮ ᱢᱤᱫᱴᱟᱝ ᱠᱚᱲᱟ ᱦᱚᱲ ᱦᱚᱸ ᱢᱮᱱᱟᱭᱟ, ᱩᱱᱤ ᱵᱚᱱ ᱠᱩᱞᱤᱭᱮᱭᱟ, ᱩᱱᱤ ᱪᱮᱫ ᱞᱮᱠᱟᱱ ᱠᱟᱛᱷᱟᱭ ᱞᱟᱹᱭ ᱥᱚᱫᱚᱨᱟ᱾ ᱢᱟᱲᱟᱝ ᱨᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱚᱱᱤᱞ ᱦᱮᱢᱵᱨᱚᱢ ᱟᱨ ᱟᱛᱳ ᱜᱨᱟᱢ ᱪᱤᱢᱴᱤᱭᱟ᱾ ᱪᱤᱢᱴᱤᱭᱟ ᱟᱛᱳ, ᱭᱟᱱᱤ ᱱᱚᱣᱟ ᱟᱛᱳ ᱜᱮ ᱪᱤᱢᱴᱤᱭᱟ ᱟᱛᱳ, ᱥᱮ ᱵᱟᱝ? ᱟᱪᱪᱷᱟ, ᱛᱤᱱᱨᱮ ᱟᱢ ᱜᱤᱫᱽᱨᱟᱹᱢ ᱛᱟᱦᱮᱸ ᱠᱟᱱᱟ, ᱩᱱ ᱡᱚᱠᱷᱮᱡ ᱱᱚᱣᱟ ᱠᱩᱞᱦᱤ ᱪᱮᱫ ᱞᱮᱠᱟ ᱛᱟᱦᱮᱸ ᱠᱟᱱᱟ? ᱱᱚᱣᱟ ᱠᱩᱞᱦᱤ ᱫᱚ ᱮᱱᱛᱮ ᱟᱹᱰᱤ ᱞᱟᱦᱟ ᱠᱷᱚᱡ ᱱᱮᱜᱼᱮ ᱱᱤᱝᱠᱟ ᱜᱤᱧ ᱧᱮᱞ ᱟᱹᱜᱩ ᱟᱠᱟᱫᱟ, ᱟᱨ ᱱᱤᱛ ᱦᱟᱹᱵᱤᱡ ᱛᱮᱦᱚᱸ ᱟᱥᱚᱠ ᱢᱮᱱᱟᱜ ᱛᱟᱞᱮ ᱜᱮᱭᱟ, ᱮᱱᱛᱮ ᱵᱟᱝ ᱦᱩᱭ ᱫᱟᱲᱮᱭᱟᱜ ᱠᱟᱱᱟ᱾ ᱟᱫᱚ ᱱᱚᱣᱟ ᱠᱚ ᱞᱟᱹᱜᱤᱫ ᱟᱹᱰᱤ ᱟᱥᱨᱟ ᱢᱮᱱᱟᱜ ᱛᱟᱞᱮᱭᱟ, ᱟᱫᱚ ᱵᱟᱝ ᱦᱩᱭᱩᱜ ᱠᱟᱱᱟ, ᱪᱮᱫ ᱞᱮ ᱢᱮᱱᱟ᱾ ᱟᱪᱪᱷᱟ, ᱵᱷᱳᱴ ᱫᱚᱦᱚ ᱯᱮ ᱪᱟᱞᱟᱜ ᱠᱟᱱᱟ ᱥᱮ ᱵᱟᱝ? ᱯᱟᱥᱮᱡ ᱵᱷᱳᱴ ᱫᱚᱦᱚ ᱵᱟᱯᱮ ᱪᱟᱞᱟᱜ ᱠᱟᱱᱟ, ᱚᱱᱟᱛᱮ ᱵᱟᱠᱚ ᱵᱮᱱᱟᱣ ᱟᱯᱮ ᱠᱟᱱ᱾ ᱵᱷᱳᱴ ᱚᱠᱛᱮ ᱨᱮ ᱡᱟᱦᱟᱸᱭ ᱠᱚ ᱦᱤᱡᱩᱜ ᱠᱟᱱᱟ, ᱠᱩᱞᱤ ᱵᱟᱲᱟ ᱥᱮ ᱵᱟᱝ? ᱦᱤᱡᱩᱜ ᱠᱟᱱ ᱜᱮᱭᱟ ᱠᱚ, ᱟᱨ ᱟᱞᱮ ᱦᱚᱸ ᱵᱷᱳᱴ ᱞᱮ ᱫᱚᱦᱚᱭᱮᱫ ᱠᱟᱱ ᱜᱮᱭᱟ᱾ ᱟᱨ ᱤᱧ ᱦᱚᱸ ᱱᱮᱥ ᱠᱷᱚᱡ ᱜᱮ ᱫᱚᱦᱚᱧ ᱮᱦᱚᱵ ᱠᱟᱱᱟ᱾ ᱟᱫᱚ ᱵᱚᱞᱮ ᱠᱟᱛᱷᱟ ᱫᱚ ᱟᱞᱮᱭᱟᱜ ᱫᱚ ᱯᱟᱹᱦᱤᱞ ᱚᱠᱛᱮ ᱠᱷᱚᱡ ᱟᱞᱮ ᱫᱚ ᱚᱠᱟ ᱟᱞᱮ ᱥᱩᱵᱤᱫᱷᱟᱜ ᱞᱟᱹᱜᱤᱫ ᱤᱧ ᱢᱮᱱᱮᱫ ᱠᱟᱱ ᱛᱟᱦᱮᱸᱜᱼᱟ, ᱠᱩᱞᱦᱤ ᱠᱚᱨᱮᱱᱟᱜ ᱟᱨ ᱥᱮ ᱫᱟᱜ ᱠᱚᱨᱮᱱᱟᱜ ᱦᱚᱸ ᱥᱮ ᱚᱱᱠᱟ ᱜᱮ ᱟᱭᱢᱟ ᱞᱮᱠᱟ ᱜᱚᱴᱟ ᱟᱞᱮ ᱫᱚ ᱠᱚᱪᱟ ᱧᱚᱜ ᱜᱮᱛᱮ ᱞᱮ, ᱵᱟᱝ ᱫᱚ ᱥᱚᱨᱠᱟᱨ ᱦᱚᱸ ᱵᱟᱠᱚ ᱧᱮᱞ ᱛᱤᱭᱳᱜ ᱞᱮᱭᱟ ᱥᱮ ᱪᱮᱫ ᱪᱚ ᱵᱚᱞᱮ᱾ ᱟᱫᱚ ᱟᱥᱨᱟ ᱱᱤᱭᱟᱹ ᱜᱮ ᱢᱮᱱᱟᱜ ᱛᱟᱞᱮᱭᱟ, ᱵᱚᱞᱮ ᱪᱮᱫᱟᱜ ᱵᱟᱝ ᱵᱮᱱᱟᱜ ᱠᱟᱱ ᱛᱟᱞᱮᱭᱟ, ᱱᱮᱜᱼᱮ ᱱᱤᱭᱟᱹ ᱜᱮ ᱠᱷᱩᱵ ᱵᱷᱟᱵᱽᱱᱟ ᱵᱩᱡᱷᱟᱹᱜ ᱠᱟᱱᱟ ᱫᱟᱜ ᱡᱟᱹᱯᱩᱫ ᱠᱚᱨᱮ᱾ ᱛᱚ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱢᱤᱫᱴᱟᱝ ᱠᱚᱲᱟ ᱦᱚᱲ ᱟᱵᱚ ᱥᱟᱶᱛᱮ ᱢᱮᱱᱟᱭᱟ, ᱩᱱᱤ ᱞᱟᱹᱭ ᱠᱮᱫᱟ ᱡᱮ ᱵᱷᱳᱴ ᱚᱠᱛᱮ ᱨᱮᱫᱚ ᱟᱭᱢᱟ ᱠᱟᱛᱷᱟ ᱠᱚ ᱢᱮᱛᱟ ᱦᱚᱴᱚ ᱟᱠᱚᱣᱟ, ᱵᱮᱱᱟᱣ ᱟᱯᱮᱭᱟᱞᱮ ᱥᱮ ᱧᱩᱭ ᱫᱟᱜ ᱠᱚᱨᱮᱱᱟᱜ ᱥᱩᱵᱤᱫᱷᱟ ᱞᱮ ᱮᱢᱟ ᱯᱮᱭᱟ, ᱢᱮᱱᱠᱷᱟᱱ ᱛᱤᱱᱨᱮ ᱵᱷᱳᱴ ᱪᱟᱵᱟ ᱞᱮᱱᱠᱷᱟᱡ ᱫᱚ ᱱᱩᱠᱩ ᱫᱚ ᱵᱟᱝ ᱠᱚ ᱫᱷᱮᱭᱟᱱ ᱟᱠᱚᱣᱟ᱾ ᱱᱚᱣᱟ ᱫᱚ ᱱᱮᱰᱮ ᱢᱚᱛᱚ ᱨᱮᱭᱟᱜ ᱠᱟᱹᱦᱱᱤ ᱫᱚ ᱵᱟᱝ ᱠᱟᱱᱟ, ᱡᱚᱛᱚ ᱡᱟᱭᱜᱟ ᱨᱮᱭᱟᱜ, ᱥᱟᱱᱟᱢ ᱡᱟᱭᱜᱟ ᱨᱮᱭᱟᱜ ᱜᱮ ᱱᱚᱣᱟ ᱠᱟᱹᱦᱱᱤ ᱠᱟᱱᱟ᱾ ᱭᱟᱱᱤ ᱦᱤᱡᱩᱜ ᱟᱠᱚ ᱱᱮᱛᱟ ᱠᱚ, ᱱᱮᱛᱟ ᱫᱚ ᱪᱟᱦᱮ ᱞᱟᱹᱴᱩ ᱪᱟᱦᱮ ᱠᱟᱹᱴᱤᱡ, ᱡᱚᱛᱚ ᱞᱮᱠᱟᱱ ᱱᱮᱛᱟ ᱠᱚ ᱦᱤᱡᱩᱜᱼᱟ ᱟᱨ ᱠᱚ ᱨᱚᱲ ᱦᱚᱴᱚ ᱠᱟᱜᱼᱟ, ᱡᱟᱦᱟᱸᱴᱟᱜ ᱵᱷᱳᱴ ᱜᱮ ᱦᱩᱭᱩᱜ, ᱪᱟᱦᱮ MLA MP ᱣᱟᱞᱟ ᱵᱷᱳᱴ ᱦᱩᱭᱩᱜ, ᱪᱟᱦᱮ ᱫᱚ ᱢᱩᱠᱷᱤᱭᱟᱹ ᱣᱟᱞᱟ, ᱪᱟᱦᱮ ᱫᱚ ᱣᱟᱨᱰ ᱣᱟᱞᱟ, ᱡᱟᱦᱟᱸᱴᱟᱜ ᱞᱮᱠᱟᱱᱟᱜ ᱜᱮ ᱵᱷᱳᱴ ᱦᱩᱭᱩᱜ, ᱡᱚᱛᱚ ᱦᱚᱲ ᱠᱚ ᱦᱤᱡᱩᱜᱼᱟ ᱟᱨ ᱠᱚ ᱨᱚᱲ ᱦᱚᱴᱚ ᱠᱟᱜ ᱜᱮᱭᱟ, ᱵᱮᱱᱟᱣ ᱟᱯᱮᱭᱟᱞᱮ ᱟᱨ ᱮᱠᱫᱚᱢ ᱡᱚᱛᱚ ᱥᱩᱵᱤᱫᱷᱟ ᱞᱮ ᱮᱢᱟ ᱯᱮᱭᱟ, ᱥᱮ ᱵᱟᱝ? ᱢᱮᱱᱮᱫ ᱠᱟᱱ ᱜᱮᱭᱟ ᱠᱚ, ᱞᱮᱠᱤᱱ ᱩᱱᱠᱩᱣᱟᱜ ᱢᱮᱱ ᱞᱮᱠᱟᱛᱮ ᱱᱤᱛᱚᱜ ᱟᱞᱮᱭᱟᱜ ᱟᱛᱳ ᱨᱮ ᱚᱠᱚᱨ ᱡᱟᱦᱟᱱ ᱟᱞᱮ ᱞᱟᱹᱜᱤᱫ ᱥᱩᱵᱤᱫᱷᱟ ᱵᱟᱝ ᱦᱩᱭ ᱫᱟᱲᱮᱭᱟᱜ ᱠᱟᱱᱟ᱾ ᱪᱮᱫᱟᱜ? ᱱᱚᱣᱟ ᱜᱮ ᱟᱥᱚᱞ ᱠᱟᱛᱷᱟ ᱠᱟᱱᱟ᱾ ᱟᱨ ᱠᱩᱨᱩᱢᱩᱴᱩᱭᱟᱹᱧ ᱤᱧ ᱦᱚᱸ, ᱟᱯᱮ ᱥᱟᱱᱟᱢ ᱠᱚ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ ᱞᱟᱦᱟ ᱥᱮᱫ ᱥᱮᱭᱟᱨ ᱛᱟᱵᱚᱱ ᱯᱮ᱾ ᱟᱨ ᱢᱟᱱᱚᱛᱟᱱ ᱠᱚᱴᱷᱮᱡ ᱤᱧᱟᱹᱜ ᱱᱚᱣᱟ ᱦᱚᱸ ᱱᱮᱦᱚᱨ ᱛᱟᱦᱮᱱᱟ ᱡᱮ ᱟᱵᱚᱣᱟᱜ ᱡᱷᱟᱲᱠᱷᱚᱸᱰ ᱠᱟᱱᱟ, ᱟᱵᱚᱨᱮᱱ ᱥᱚᱨᱠᱟᱨ ᱠᱟᱱᱟᱭ, ᱮᱠᱮᱱ ᱡᱤᱱᱫᱟᱵᱟᱫᱽ ᱨᱚᱲ ᱠᱟᱛᱮ ᱠᱷᱩᱵ ᱠᱚ ᱨᱟᱹᱥᱠᱟᱹ ᱦᱚᱪᱚ ᱠᱮᱫ ᱵᱚᱱᱟ ᱪᱩᱱᱟᱹᱣ ᱡᱚᱠᱷᱮᱡ, ᱥᱮ ᱵᱟᱝ? ᱛᱚ ᱡᱟᱦᱟᱸᱭ ᱢᱟᱱᱚᱛᱟᱱ ᱠᱚ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ, ᱛᱚ ᱠᱩᱨᱩᱢᱩᱴᱩᱭ ᱢᱟ ᱵᱚᱱ ᱱᱩᱠᱩ ᱞᱟᱹᱜᱤᱫ ᱦᱚᱸ ᱢᱤᱫ ᱵᱟᱨᱭᱟ ᱥᱩᱵᱤᱫᱷᱟ᱾ ᱟᱹᱰᱤ ᱞᱟᱹᱴᱩ ᱫᱚ ᱵᱟᱠᱚ ᱠᱷᱚᱡᱚᱜ ᱠᱟᱱᱟ, ᱠᱚᱢ ᱥᱮ ᱠᱚᱢ ᱟᱠᱚ ᱠᱚ ᱩᱰᱩᱠ ᱵᱚᱞᱚᱜ ᱦᱟᱹᱵᱤᱡ, ᱮᱸᱰᱮ ᱦᱟᱹᱵᱤᱡ ᱦᱚᱸ ᱱᱩᱠᱩᱣᱟᱜ ᱥᱚᱲᱚᱠ ᱵᱮᱱᱟᱣ ᱞᱮᱱᱠᱷᱟᱡ, ᱧᱩᱭ ᱫᱟᱜ ᱨᱮᱭᱟᱜ ᱥᱩᱵᱤᱫᱷᱟ ᱦᱮᱡ ᱞᱮᱱᱠᱷᱟᱡ, ᱠᱚᱢ ᱥᱮ ᱠᱚᱢ ᱱᱤᱭᱟᱹ ᱵᱮᱱᱟᱣ ᱞᱮᱱᱠᱷᱟᱡ ᱥᱚᱨᱦᱟᱭ ᱫᱚ ᱢᱚᱡᱽ ᱛᱮᱠᱚ ᱮᱱᱮᱡ ᱫᱟᱲᱮᱭᱟᱜᱼᱟ, ᱯᱚᱨᱚᱵᱽ ᱯᱚᱨᱵᱟᱥ ᱫᱚ ᱢᱚᱡᱽ ᱛᱮᱠᱚ ᱢᱟᱱᱟᱣ ᱫᱟᱲᱮᱭᱟᱜᱼᱟ᱾ ᱛᱚ ᱵᱚᱭᱦᱟ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ ᱱᱟᱦᱟᱜ, ᱠᱚᱢᱮᱱᱴ ᱠᱟᱛᱮ ᱡᱟᱹᱨᱩᱲ ᱯᱮ ᱞᱟᱹᱭᱟᱹᱧ ᱛᱟᱵᱚᱱᱟ᱾ ᱟᱨ ᱧᱟᱯᱟᱢ ᱵᱚᱱ ᱱᱟᱦᱟᱜ ᱟᱨᱦᱚᱸ ᱫᱟᱨᱟᱭ ᱠᱟᱱ ᱵᱷᱤᱰᱤᱭᱳ ᱨᱮ᱾